ᱤᱧ ᱢᱟᱹᱥᱤ ᱵᱟᱥᱠᱮ ᱟᱨ ᱟᱞᱮ ᱤᱭᱩᱴᱩᱵᱽ ᱪᱮᱱᱮᱞ ᱢᱟᱱᱣᱟ ᱡᱩᱰᱟᱹᱥᱤ᱾ ᱛᱮᱦᱮᱧ ᱟᱞᱮ ᱞᱮ ᱥᱩᱴᱤᱝ ᱠᱮᱫ ᱱᱚᱣᱟ ᱮᱞᱵᱟᱢ, ᱡᱟᱦᱟᱸ ᱫᱚ ᱵᱷᱳᱡᱽᱯᱩᱨᱤ ᱠᱟᱱ, ᱚᱱᱟ ᱨᱮᱭᱟᱜ ᱵᱚᱞ ᱫᱚ ᱦᱩᱭᱩᱜ ᱠᱟᱱᱟ ᱛᱚᱦᱚᱨ ᱵᱟᱜᱤᱭᱟ ᱢᱮ ᱟᱭᱥᱟ ᱯᱷᱩᱞ ᱠᱷᱤᱞᱟᱹᱞ ᱵᱟ᱾ ᱟᱫᱚ ᱚᱱᱟᱨᱮ ᱡᱟᱦᱟᱸᱭ ᱮᱠᱴᱨᱮᱥ ᱢᱮᱱᱟᱭ ᱛᱟᱞᱮ, ᱩᱱᱤ ᱫᱚ ᱢᱤᱥ ᱥᱩᱱᱤᱛᱟ ᱢᱟᱨᱟᱱᱰᱤ᱾ ᱦᱟᱭ᱾ ᱟᱨ ᱮᱠᱴᱟᱨ ᱫᱚ ᱠᱟᱱ ᱛᱟᱞᱮᱭᱟᱭ ᱢᱤᱥᱴᱟᱨ ᱦᱤᱨᱟ ᱢᱩᱨᱢᱩ᱾ ᱦᱟᱭ ᱜᱟᱛᱮ ᱠᱚ, ᱡᱚᱦᱟᱨ ᱜᱮ᱾ ᱛᱮᱦᱮᱧ ᱟᱹᱰᱤ ᱢᱚᱡᱽ ᱛᱮ ᱱᱚᱣᱟ ᱮᱞᱵᱟᱢ ᱨᱮᱠᱤᱱ ᱨᱳᱞ ᱟᱠᱟᱫᱟ᱾ ᱟᱨ ᱥᱟᱱᱛᱟᱞᱤ ᱮᱠᱴᱟᱨ ᱮᱠᱴᱨᱮᱥ ᱦᱚᱛᱮ ᱦᱩᱭᱮ ᱱᱩᱠᱤᱱ ᱟᱹᱰᱤ ᱢᱚᱡᱽ ᱠᱤᱱ ᱨᱳᱞ ᱟᱠᱟᱫ ᱛᱟᱞᱮᱭᱟ, ᱠᱟᱹᱢᱤ ᱠᱮᱫᱟ᱾ ᱟᱨ ᱚᱱᱟ ᱫᱚ ᱟᱹᱰᱤ ᱨᱟᱹᱥᱠᱟᱹ ᱛᱮᱞᱮ ᱯᱩᱨᱟᱹᱣ ᱠᱮᱫᱟ᱾ ᱟᱨ ᱱᱚᱣᱟ ᱫᱚ ᱱᱟᱦᱟᱜ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱟᱲᱟᱜᱚᱜ ᱛᱟᱵᱚᱱᱟ᱾ ᱚᱱᱟ ᱤᱭᱟᱹᱛᱮ ᱱᱚᱣᱟ ᱪᱮᱱᱮᱞ ᱯᱮ ᱥᱟᱵᱥᱠᱨᱟᱭᱤᱵ ᱛᱟᱵᱚᱱᱟ᱾ ᱟᱨ ᱱᱚᱣᱟ ᱵᱷᱤᱰᱤᱭᱳ ᱧᱮᱞ ᱠᱟᱛᱮ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱢᱟ ᱛᱚᱵᱮ ᱮᱸᱰᱮᱠᱷᱟᱱ ᱢᱩᱪᱟᱹᱫ ᱡᱚᱦᱟᱨ᱾ ᱥᱟᱱᱟᱢ ᱠᱚ ᱡᱚᱦᱟᱨ ᱜᱮ ᱜᱟᱛᱮ ᱠᱚ, ᱤᱧ ᱜᱮ ᱦᱤᱨᱟ ᱢᱩᱨᱢᱩ᱾ ᱟᱨ ᱱᱚᱜᱼᱚᱭ ᱛᱮᱦᱮᱧ ᱞᱮ ᱥᱩᱴᱤᱝ ᱠᱮᱫᱟ ᱢᱤᱫᱴᱮᱱ ᱵᱷᱳᱡᱽᱯᱩᱨᱤ ᱥᱮᱨᱮᱧ ᱨᱮᱭᱟᱜ, ᱡᱟᱦᱟᱸᱴᱟᱜ ᱫᱚ ᱥᱮᱨᱮᱧ ᱨᱮᱱᱟᱜ ᱵᱚᱞ ᱫᱚ ᱠᱟᱱᱟ ᱛᱳᱨ ᱵᱟᱹᱜᱤᱭᱟ ᱢᱮ᱾ ᱥᱩᱴᱤᱝ ᱨᱮ ᱟᱹᱰᱤ ᱨᱟᱹᱥᱠᱟᱹᱧ ᱟᱴᱠᱟᱨ ᱠᱮᱜᱼᱟ, ᱥᱚᱸᱜᱮ ᱛᱮ ᱥᱩᱱᱤᱛᱟ ᱜᱚᱲᱚ ᱟᱹᱫᱤᱧᱟ, ᱟᱨᱦᱚᱸ ᱥᱚᱸᱜᱮ ᱛᱮ ᱟᱹᱰᱤ ᱜᱟᱱ ᱞᱮ ᱛᱟᱦᱮᱸ ᱠᱟᱱᱟ᱾ ᱢᱟᱱᱮ ᱟᱹᱰᱤ ᱢᱟ ᱤᱧ ᱢᱟ ᱥᱟᱱᱛᱟᱲᱤ ᱜᱤᱧ ᱠᱚᱨᱟᱣ ᱵᱟᱲᱟ ᱠᱟᱫᱟ ᱮᱱᱛᱮ, ᱟᱫᱚ ᱵᱷᱳᱡᱽᱯᱩᱨᱤ ᱠᱚᱫᱚ ᱵᱟᱹᱧ ᱠᱚᱨᱟᱣ ᱟᱠᱟᱫ ᱛᱮ, ᱟᱫᱚ ᱛᱷᱚᱲᱟ ᱞᱟᱦᱟ ᱫᱚ ᱫᱤᱠᱠᱟᱛ ᱜᱤᱧ ᱵᱩᱡᱮᱫ ᱛᱟᱦᱮᱱᱟ, ᱞᱮᱠᱤᱱ ᱟᱫᱚ ᱡᱚᱛᱚ ᱦᱚᱲ ᱛᱮ ᱜᱚᱲᱚ ᱥᱚᱯᱚᱦᱚᱫ ᱛᱮ ᱟᱹᱰᱤ ᱨᱟᱹᱥᱠᱟᱹᱧ ᱵᱩᱡᱽ ᱠᱮᱜᱼᱟ ᱟᱨ ᱟᱹᱰᱤ ᱢᱚᱡᱽ ᱵᱷᱟᱞᱮ ᱥᱩᱴᱤᱝ ᱠᱚ ᱦᱩᱭᱱᱟ᱾ ᱢᱟ ᱦᱟᱸᱜ ᱠᱤᱪᱷᱩ ᱫᱤᱱ ᱯᱚᱨᱮ ᱜᱮ ᱟᱲᱟᱜ ᱮᱫᱟ ᱢᱟᱹᱱᱢᱤ ᱡᱩᱰᱟᱹᱥᱤ ᱤᱭᱩᱴᱩᱵᱽ ᱪᱮᱱᱮᱞ ᱨᱮ᱾ ᱢᱟ ᱦᱟᱸᱜ ᱧᱮᱞ ᱛᱟᱵᱚᱱ ᱯᱮ ᱟᱨ ᱞᱟᱹᱭ ᱛᱟᱵᱚᱱ ᱯᱮ, ᱠᱚᱢᱮᱱᱴ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱴᱷᱤᱠ ᱜᱮᱭᱟ, ᱡᱚᱦᱟᱨ᱾ ᱢᱟ ᱡᱚᱛᱚ ᱠᱚ ᱡᱚᱦᱟᱨ ᱜᱮ, ᱤᱧ ᱫᱤᱞᱤᱯ ᱢᱩᱨᱢᱩ᱾ ᱟᱨ ᱟᱯᱮ ᱠᱚ ᱛᱟᱞᱟᱨᱮ ᱱᱚᱣᱟ ᱵᱷᱳᱡᱽᱯᱩᱨᱤ ᱮᱞᱵᱟᱢ ᱞᱮ ᱥᱩᱴᱤᱝ ᱠᱮᱫ, ᱡᱟᱦᱟᱸ ᱫᱚ ᱥᱮᱨᱮᱧ ᱨᱮᱱᱟᱜ ᱵᱚᱞ ᱛᱟᱦᱮᱸ ᱞᱮᱱᱟ ᱛᱚᱦᱚᱨ ᱵᱟᱜᱤᱭᱟ ᱢᱮ ᱠᱚᱱ ᱯᱷᱩᱞ ᱠᱷᱤᱞᱟᱞ ᱵᱟ, ᱡᱮ ᱛᱚᱲᱮ ᱠᱮ ᱯᱷᱩᱞ ᱢᱚᱱ ᱠᱟᱨᱟᱛᱟ᱾ ᱱᱚᱣᱟ ᱥᱮᱨᱮᱧ ᱨᱮᱱᱟᱜ ᱢᱤᱫ ᱡᱷᱟᱞᱟᱠ ᱯᱨᱳᱢᱳ ᱵᱷᱤᱰᱤᱭᱳ ᱫᱮᱞᱟ ᱵᱚᱱ ᱧᱮᱞ ᱞᱮᱜᱮ᱾